ᱦᱟᱭ ᱥᱟᱱᱟᱢ ᱧᱮᱧᱮᱞᱤᱭᱟᱹ ᱜᱟᱛᱮ ᱠᱚ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome guys. ᱛᱚ ᱛᱮᱦᱮᱧᱟᱜ ᱵᱷᱤᱰᱤᱭᱳ ᱨᱮ ᱤᱧᱟᱹᱜ ᱢᱚᱱᱮ ᱛᱚᱨᱚᱯ ᱠᱷᱚᱱ ᱢᱤᱫᱴᱤᱝ ᱤᱱᱯᱷᱚᱨᱢᱮᱥᱚᱱ ᱤᱧ ᱥᱮᱭᱟᱨ ᱟᱯᱮᱭᱟ, ᱡᱟᱦᱟᱸ ᱫᱚ ᱟᱯᱮᱭᱟᱜ ᱟᱹᱰᱤ ᱜᱟᱱ ᱜᱮ ᱦᱮᱞᱯᱯᱷᱩᱞᱚᱜᱼᱟ᱾ ᱧᱮᱞ ᱯᱮ ᱜᱟᱭᱤᱥ, ᱟᱢ ᱡᱩᱫᱤ ᱱᱚᱣᱟ ᱯᱞᱟᱴᱯᱷᱚᱨᱢ ᱨᱮ ᱱᱤᱛᱚᱜ ᱮᱢ ᱠᱟᱹᱢᱤ ᱠᱟᱱᱟ ᱢᱚᱱ ᱞᱟᱜᱟᱣ ᱠᱟᱛᱮᱫ, ᱚᱱᱟ ᱵᱟᱝ ᱵᱮᱠᱟᱨ ᱨᱮ ᱪᱟᱞᱟᱜ ᱛᱟᱢᱟ᱾ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ ᱢᱤᱫᱴᱮᱱ ᱠᱟᱛᱷᱟ, ᱡᱮ ᱟᱯᱮ ᱱᱤᱛᱚᱜ ᱱᱚᱣᱟ ᱯᱞᱟᱴᱯᱷᱚᱨᱢ ᱨᱮ ᱠᱟᱹᱢᱤᱭ ᱫᱟᱯᱮ, ᱱᱚᱣᱟ ᱯᱞᱟᱴᱯᱷᱚᱨᱢ ᱨᱮ ᱵᱷᱤᱭᱩᱥ ᱴᱷᱤᱠ ᱴᱷᱟᱠ ᱠᱟᱛᱮ ᱪᱮᱫᱟᱜ ᱵᱟᱝ ᱦᱤᱡᱩᱜ ᱠᱟᱱᱟ, ᱵᱟᱝ ᱦᱤᱡᱩᱜ ᱠᱟᱱᱟ, ᱚᱱᱟ ᱫᱚ ᱟᱢᱜᱮ ᱱᱤᱡᱮ ᱮᱱᱟᱞᱤᱴᱤᱠᱥ ᱨᱮ ᱪᱟᱞᱟᱣ ᱠᱟᱛᱮ ᱪᱮᱠ ᱠᱟᱛᱮ ᱩᱰᱩᱠ ᱫᱟᱲᱮᱭᱟᱜ ᱟᱢ ᱡᱮ ᱪᱮᱫᱟᱜ ᱵᱟᱝ ᱦᱤᱡᱩᱜ ᱠᱟᱱᱟ᱾ ᱛᱚ ᱧᱮᱞ ᱯᱮ, ᱚᱱᱟ ᱨᱮᱱᱟᱜ ᱡᱷᱚᱛᱚ ᱨᱮᱱᱟᱜ ᱜᱮ ᱥᱚᱞᱤᱭᱩᱥᱚᱱ ᱦᱮᱱᱟᱜᱼᱟ᱾ ᱟᱢ ᱪᱟᱦᱮ ᱥᱮᱞᱯ ᱜᱮᱢ ᱩᱰᱩᱠ ᱫᱟᱲᱮᱭᱟᱜᱼᱟ, ᱟᱨ ᱪᱟᱦᱮ ᱛᱚ ᱟᱢ ᱡᱟᱦᱟᱸᱭ ᱟᱢᱨᱮᱱ ᱴᱤᱪᱟᱨ ᱢᱮᱱᱟᱜ ᱠᱚᱣᱟ, ᱡᱟᱦᱟᱸᱭ ᱟᱢᱨᱮᱱ ᱜᱟᱨᱡᱮᱱ ᱢᱮᱱᱟᱜ ᱠᱚᱣᱟ, ᱠᱤᱝᱵᱟ ᱡᱟᱦᱟᱸᱭ ᱟᱢᱨᱮᱱ ᱜᱟᱭᱤᱰ ᱨᱮᱱ ᱦᱚᱲ ᱢᱮᱱᱟᱜ ᱠᱚᱣᱟ, ᱱᱩᱠᱩ ᱫᱟᱨᱟᱭ ᱛᱮ ᱟᱢ ᱱᱚᱣᱟ ᱵᱟᱰᱟᱭ ᱫᱟᱲᱮᱭᱟᱜ ᱟᱢ ᱪᱮᱫ ᱞᱮᱠᱟ ᱠᱟᱛᱮ ᱚᱱᱟ ᱨᱮᱱᱟᱜ ᱥᱚᱞᱤᱭᱩᱥᱚᱱ ᱠᱚᱨᱟᱣ ᱜᱟᱱᱚᱜᱼᱟ᱾ ᱛᱚ ᱱᱤᱛᱚᱜ ᱤᱧ ᱟᱢ ᱞᱮᱠᱟᱱ ᱟᱹᱰᱤ ᱟᱭᱢᱟ ᱦᱚᱲ ᱜᱮ ᱱᱤᱛᱚᱜ ᱱᱚᱣᱟ ᱯᱞᱟᱴᱯᱷᱚᱨᱢ ᱨᱮ ᱦᱮᱡ ᱟᱠᱟᱱᱟ ᱵᱚ, ᱵᱷᱤᱰᱤᱭᱳ ᱵᱮᱱᱟᱣ ᱫᱟᱵᱚ, ᱵᱷᱤᱰᱤᱭᱳ ᱡᱟᱦᱟᱸᱭ ᱧᱮᱞ ᱠᱟᱛᱮ ᱛᱮ ᱤᱱᱴᱟᱨᱮᱥᱴ ᱠᱟᱱᱟ ᱵᱚ ᱥᱮ ᱢᱳᱴᱤᱵᱷᱮᱥᱚᱱ ᱡᱟᱜᱟᱣ ᱠᱟᱱᱟ, ᱥᱮ ᱟᱵᱚ ᱱᱚᱣᱟ ᱯᱞᱟᱴᱯᱷᱚᱨᱢ ᱨᱮ ᱮᱴᱟᱜ ᱮᱴᱟᱜ ᱠᱨᱤᱭᱮᱴᱟᱨ ᱦᱚᱸ ᱟᱨᱱᱤᱝ ᱮᱫᱟ ᱠᱚ, ᱟᱵᱚ ᱦᱚᱸ ᱠᱚᱨᱟᱣ ᱫᱟᱲᱮᱭᱟᱜᱼᱟ ᱵᱚ᱾ ᱚᱱᱟ ᱠᱷᱟᱹᱛᱤᱨ ᱛᱮ ᱱᱚᱣᱟ ᱯᱞᱟᱴᱯᱷᱚᱨᱢ ᱨᱮ ᱵᱟᱪᱷᱟᱣ ᱠᱟᱫᱟ ᱵᱚ᱾ ᱱᱚᱰᱮ ᱟᱵᱚ ᱪᱟᱦᱮ ᱨᱮᱜᱩᱞᱟᱨ ᱦᱩᱭᱩᱜ, ᱪᱟᱦᱮ ᱯᱟᱨᱴ ᱴᱟᱭᱤᱢᱟᱨ ᱦᱩᱭᱩᱜ, ᱡᱟᱦᱟᱸ ᱵᱟᱝ ᱡᱟᱦᱟᱸ ᱠᱟᱛᱮ ᱜᱮ ᱢᱳᱴ ᱢᱟᱴ ᱵᱷᱤᱰᱤᱭᱳ ᱵᱮᱱᱟᱣ ᱫᱟᱵᱚ, ᱠᱤᱱᱛᱩ ᱚᱱᱟ ᱵᱷᱤᱰᱤᱭᱳ ᱡᱮ ᱵᱮᱱᱟᱣ ᱫᱟᱵᱚ, ᱚᱱᱟ ᱵᱷᱤᱰᱤᱭᱳ ᱠᱷᱩᱫ ᱚᱨᱤᱡᱤᱱᱟᱞ ᱤᱧᱟᱹᱜ ᱠᱚᱱᱴᱮᱱᱴ ᱠᱟᱱ ᱛᱤᱧᱟᱹ ᱛᱚ, ᱡᱟᱦᱟᱸᱭᱟᱜ ᱦᱚᱲ ᱴᱷᱮᱱ ᱦᱟᱛᱟᱣ ᱠᱟᱛᱮ ᱵᱮᱱᱟᱣ ᱫᱚ ᱱᱚᱝᱠᱟ ᱵᱟᱝᱟ ᱛᱚ᱾ ᱛᱚᱵᱮ ᱤᱧ ᱟᱯᱮᱧ ᱥᱟᱡᱮᱥᱴ ᱯᱮᱭᱟ ᱡᱮ ᱡᱟᱦᱟᱸᱭ ᱠᱚ ᱱᱤᱛᱚᱜ ᱫᱷᱟᱹᱵᱤᱡ ᱮᱴᱟᱜ ᱦᱚᱲᱟᱜ ᱠᱚᱯᱤ ᱟᱨ ᱯᱮᱥᱴ ᱠᱟᱜ ᱠᱟᱱᱟ ᱯᱮ, ᱟᱯᱮ ᱪᱮᱱᱮᱞ ᱨᱮ ᱱᱤᱡᱮᱨᱟᱜ ᱠᱳᱱᱳ ᱠᱨᱤᱭᱮᱴᱤᱵᱷᱤᱴᱤ ᱵᱟᱝ ᱛᱟᱦᱮᱱ ᱠᱟᱱᱟ, ᱱᱚᱝᱠᱟᱱᱟᱜ ᱨᱤᱞᱮᱴᱮᱰ ᱡᱟᱦᱟᱸᱭ ᱜᱮ ᱵᱷᱤᱰᱤᱭᱳ ᱵᱮᱱᱟᱣ ᱫᱟᱯᱮ, ᱛᱚ ᱱᱤᱛᱚᱜ ᱜᱮ ᱟᱯᱮ ᱚᱸᱰᱮ ᱠᱷᱚᱱᱟᱜ ᱥᱟᱦᱟᱜ ᱯᱮ, ᱵᱟᱝᱠᱷᱟᱱ ᱫᱚ ᱦᱤᱡᱩᱜ ᱠᱟᱱ ᱫᱤᱱ ᱨᱮ ᱟᱹᱰᱤᱜᱟᱱ ᱮᱴᱠᱮᱴᱚᱬᱮ ᱨᱮ ᱯᱟᱲᱟᱜ ᱟᱯᱮ᱾ ᱛᱚ ᱜᱟᱭᱤᱥ, ᱟᱯᱮ ᱴᱷᱮᱱ ᱢᱤᱫᱴᱮᱱ ᱜᱮ ᱨᱤᱠᱩᱭᱮᱥᱴ ᱛᱟᱦᱮᱱᱟ ᱡᱮ ᱵᱷᱟᱹᱜᱤ ᱠᱟᱛᱷᱟ ᱞᱟᱹᱭ ᱦᱚᱲ ᱫᱚ ᱞᱟᱹᱭᱟᱭ, ᱵᱟᱴ ᱩᱱᱤᱭᱟᱜ ᱠᱟᱛᱷᱟ ᱫᱚ ᱚᱠᱚᱭ ᱦᱚᱸ ᱵᱟᱠᱚ ᱟᱸᱡᱚᱢᱟᱠᱚ᱾ ᱵᱟᱴ ᱟᱢ ᱢᱤᱫᱴᱮᱱ ᱡᱤᱱᱤᱥ ᱩᱭᱦᱟᱹᱨᱟᱢ, ᱤᱧ ᱡᱩᱫᱤ ᱱᱚᱰᱮ ᱡᱟᱦᱟᱸ ᱵᱮᱵᱟᱹᱲᱤᱡᱟᱜ ᱠᱟᱛᱷᱟ ᱠᱚ ᱡᱩᱫᱤ ᱱᱚᱰᱮᱧ ᱥᱮᱭᱟᱨᱟ, ᱚᱱᱟ ᱵᱮᱵᱟᱹᱲᱤᱡᱟᱜ ᱠᱟᱛᱷᱟ ᱠᱚᱫᱚ ᱦᱚᱲᱟᱜ ᱠᱷᱩᱥᱤ ᱵᱩᱡᱷᱟᱹᱣᱟᱠᱚ, ᱵᱷᱟᱹᱜᱤ ᱵᱩᱡᱷᱟᱹᱣᱟᱠᱚ, ᱵᱮᱥ ᱠᱚ ᱵᱩᱡᱷᱟᱹᱣᱟ᱾ ᱟᱨ ᱵᱮᱵᱟᱹᱲᱤᱡᱟᱜ ᱠᱟᱛᱷᱟ ᱠᱚᱜᱮ ᱡᱟᱹᱥᱛᱤ ᱦᱚᱲ ᱣᱟᱪ ᱠᱷᱟᱹᱛᱤᱨ ᱛᱮᱠᱚ ᱪᱤᱠᱟᱹᱜᱼᱟ, ᱚᱰᱤᱭᱮᱱᱥ ᱨᱤᱴᱮᱱᱥᱮᱱ ᱴᱟᱜ ᱡᱟᱹᱥᱛᱤᱜᱼᱟ᱾ ᱡᱟᱹᱥᱛᱤ ᱞᱮᱠᱷᱟᱱ ᱪᱤᱠᱟᱹᱜᱼᱟ, ᱚᱱᱟ ᱵᱷᱤᱰᱤᱭᱳ ᱫᱚ ᱠᱟᱹᱡ ᱨᱮᱝᱠ ᱨᱮᱱᱟᱜ ᱪᱟᱱᱥ ᱛᱟᱦᱮᱱᱟ᱾ ᱠᱤᱱᱛᱩ ᱚᱱᱟ ᱵᱷᱤᱰᱤᱭᱳ ᱨᱮ ᱦᱚᱭᱛᱳ ᱫᱮᱠᱷᱟ ᱡᱟᱵᱮ ᱚᱠᱟ ᱵᱮᱵᱟᱹᱲᱤᱡᱟᱜ ᱵᱷᱤᱰᱤᱭᱳ ᱢᱮᱱᱟᱜ ᱟᱠᱟᱫᱟ, ᱯᱷᱟᱞᱛᱩᱣᱟᱜ ᱵᱷᱤᱰᱤᱭᱳ, ᱚᱱᱟ ᱵᱷᱤᱰᱤᱭᱳ ᱨᱮᱫᱚ ᱵᱷᱤᱭᱩᱡᱽ ᱴᱷᱤᱠ ᱴᱷᱟᱠ ᱜᱮ ᱦᱤᱡᱩᱜᱼᱟ, ᱵᱟᱴ ᱟᱢ ᱚᱠᱟ ᱱᱚᱞᱮᱡᱮᱵᱚᱞ ᱵᱟ ᱚᱠᱟ ᱤᱱᱯᱷᱚᱨᱢᱮᱥᱚᱱ ᱥᱮ ᱚᱠᱟ ᱟᱢ ᱤᱢᱯᱚᱨᱴᱮᱱᱴ ᱠᱟᱛᱷᱟ ᱠᱚᱢ ᱥᱮᱭᱟᱨᱟ, ᱱᱚᱣᱟ ᱵᱷᱤᱰᱤᱭᱳ ᱨᱮᱫᱚ ᱵᱷᱤᱭᱩᱡᱽ ᱵᱟᱝ ᱦᱤᱡᱩᱜᱼᱟ᱾ ᱟᱨ ᱚᱱᱟᱜᱮ ᱨᱤᱭᱮᱞᱤᱴᱤ ᱠᱟᱱᱟ᱾ ᱵᱟᱴ ᱵᱟᱝ ᱦᱤᱡᱩᱜᱼᱟ ᱢᱮᱱᱛᱮ ᱫᱚ ᱟᱥᱟ, ᱦᱚᱛᱟᱥᱟ, ᱱᱤᱨᱟᱥᱟ, ᱚᱱᱟ ᱠᱚᱫᱚ ᱵᱟᱝ ᱛᱟᱦᱮᱱ ᱢᱟ ᱢᱚᱱᱮ ᱨᱮ᱾ ᱦᱤᱡᱩᱜᱼᱟ, ᱚᱵᱚᱥᱥᱳᱭ ᱦᱤᱡᱩᱜ ᱜᱮᱭᱟ ᱜᱟᱭᱤᱥ᱾ ᱛᱚ ᱱᱤᱛᱚᱜ ᱵᱟᱝ ᱨᱮᱦᱚᱸ ᱫᱷᱤᱱᱟᱹᱝ, ᱫᱷᱤᱱᱟᱹᱝ ᱵᱟᱝ ᱨᱮᱦᱚᱸ ᱛᱟᱨ ᱯᱚᱨᱮ ᱦᱤᱞᱳᱜ ᱢᱚᱴᱟᱢᱩᱴᱤ ᱦᱤᱡᱩᱜ ᱜᱮ ᱛᱟᱢᱟ᱾ ᱛᱚᱵᱮ ᱚᱱᱟᱢ ᱩᱭᱦᱟᱹᱨ ᱠᱟᱜᱼᱟ ᱡᱮ ᱯᱷᱮᱠ ᱠᱟᱛᱷᱟ ᱥᱮ ᱯᱷᱮᱠ ᱨᱚᱲ ᱞᱟᱹᱭ ᱠᱟᱛᱮ ᱫᱚ ᱟᱢᱨᱮᱱ ᱚᱰᱤᱭᱮᱱᱥ ᱠᱚ, ᱟᱢᱨᱮᱱ ᱵᱷᱤᱭᱩᱣᱟᱨᱥ ᱠᱚᱫᱚ ᱥᱟᱵ ᱫᱚᱦᱚ ᱫᱚ ᱵᱟᱢ ᱫᱟᱲᱮᱭᱟᱠᱚᱣᱟ᱾ ᱵᱟᱹᱭ ᱵᱟᱹᱭᱛᱮ ᱡᱚᱠᱷᱚᱱ ᱥᱟᱹᱨᱤ ᱵᱟ ᱨᱤᱭᱮᱞ ᱠᱟᱛᱷᱟ ᱡᱚᱠᱷᱚᱱ ᱵᱟᱲᱟᱭ ᱧᱟᱢᱟ ᱠᱚ ᱥᱮ, ᱱᱩᱠᱩ ᱦᱚᱲ ᱜᱮ ᱡᱟᱦᱟᱸᱭ ᱟᱢ ᱱᱤᱛᱚᱜ ᱯᱷᱮᱠ ᱠᱟᱛᱷᱟ, ᱮᱲᱮ ᱠᱟᱛᱷᱟ ᱞᱟᱹᱭᱛᱮ ᱟᱢ ᱱᱤᱛᱚᱜ ᱟᱢ ᱥᱟᱯᱳᱨᱴ ᱞᱮᱫ ᱢᱮᱭᱟ ᱠᱚ, ᱛᱚ ᱱᱩᱠᱩ ᱡᱟᱦᱟᱸᱭ ᱟᱢ ᱥᱟᱯᱳᱨᱴ ᱞᱮᱫ ᱢᱮᱭᱟ ᱠᱚ, ᱱᱩᱠᱩ ᱜᱮ ᱟᱢ ᱵᱟᱠᱚ ᱥᱟᱯᱳᱨᱴ ᱟᱢᱟ ᱠᱚ᱾ ᱟᱨ ᱚᱱᱟ ᱠᱷᱟᱹᱛᱤᱨ ᱛᱮ ᱟᱢ ᱡᱩᱫᱤ ᱥᱟᱹᱨᱤ ᱠᱟᱛᱷᱟ ᱥᱮ ᱥᱟᱹᱨᱤ ᱤᱱᱯᱷᱚᱨᱢᱮᱥᱚᱱ, ᱵᱷᱟᱹᱜᱤ ᱤᱱᱯᱷᱚᱨᱢᱮᱥᱚᱱ ᱮᱢ ᱮᱢᱟ ᱠᱚᱣᱟ, ᱟᱢ ᱜᱮ ᱴᱷᱤᱠ ᱜᱮ ᱯᱷᱚᱞᱳ ᱢᱮᱭᱟ ᱠᱚ᱾ ᱟᱢ ᱫᱚ ᱞᱟᱹᱭ ᱨᱮᱱᱟᱜ ᱫᱚᱨᱠᱟᱨ ᱵᱟᱝ ᱠᱟᱱᱟ, ᱴᱷᱤᱠ ᱜᱮ ᱟᱠᱚ ᱦᱤᱡᱩᱜ ᱟᱠᱚ ᱱᱟᱜ, ᱯᱟᱸᱡᱟ ᱯᱟᱸᱡᱟ ᱛᱮ ᱴᱷᱤᱠ ᱜᱮ ᱟᱢ ᱴᱷᱮᱱ ᱜᱮ ᱥᱮᱴᱮᱨᱚᱜᱼᱟ ᱠᱚ ᱱᱟᱜ᱾